ᱨᱮ ᱥᱟᱱᱟᱢ ᱠᱚ ᱡᱚᱦᱟᱨ ᱟᱨ ᱵᱷᱤᱛ ᱯᱚᱛᱟᱣ ᱥᱨᱤᱡᱚᱱ ᱠᱩᱢᱟᱨ ᱢᱩᱨᱢᱩ ᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱛᱟᱞᱮᱭᱟ, ᱮᱱᱠᱷᱟᱱ ᱪᱮᱱᱮᱞ ᱥᱟᱵᱥᱠᱨᱟᱭᱤᱵ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ ᱡᱮ ᱱᱚᱰᱮᱱᱟᱜ ᱵᱷᱤᱛ ᱯᱚᱛᱟᱣ ᱚᱠᱟ ᱞᱮᱠᱟ ᱦᱩᱭ ᱟᱠᱟᱱ ᱛᱟᱵᱚᱱᱟ᱾ ᱟᱨ ᱧᱮᱞ ᱫᱟᱲᱮᱭᱟᱜ ᱠᱟᱱᱟ ᱵᱚᱱ, ᱱᱚᱜᱼᱚ ᱱᱚᱝᱠᱟ ᱦᱟᱸᱜ ᱱᱚᱰᱮᱱᱟᱜ ᱵᱷᱤᱛ ᱯᱚᱛᱟᱣ ᱦᱩᱭ ᱟᱠᱟᱱᱟ᱾ ᱱᱚᱣᱟ ᱵᱷᱤᱛ ᱯᱚᱛᱟᱣ ᱫᱚ ᱦᱟᱸᱜ ᱡᱷᱚᱞᱚᱠ ᱟᱹᱛᱩ ᱨᱮ ᱦᱩᱭ ᱟᱠᱟᱱᱟ, ᱡᱟᱦᱟᱸ ᱨᱟᱡᱽᱱᱚᱜᱚᱨ ᱨᱮ ᱯᱟᱲᱟᱜᱼᱟ, ᱨᱟᱡᱽᱱᱚᱜᱚᱨ ᱮᱞᱟᱠᱟ ᱨᱮ᱾ ᱟᱨ ᱱᱚᱰᱮᱱᱟᱜ ᱵᱷᱤᱛ ᱯᱚᱛᱟᱣ ᱚᱠᱟ ᱞᱮᱠᱟ ᱦᱩᱭ ᱟᱠᱟᱱᱟ, ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱪᱚ ᱛᱚᱵᱮ ᱠᱷᱟᱡ ᱵᱷᱤᱰᱤᱭᱳ ᱵᱚ ᱮᱛᱚᱦᱚᱵ ᱞᱮᱜᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱟᱸᱜ ᱦᱟᱥᱟ ᱚᱲᱟᱜ ᱜᱮ ᱛᱟᱦᱮᱸᱜᱼᱟ, ᱟᱫᱚ ᱥᱤᱢᱮᱱᱴ ᱛᱮᱠᱚ ᱯᱞᱟᱥᱴᱟᱨ ᱦᱚᱪᱚ ᱟᱠᱟᱫ᱾ ᱪᱮᱛᱟᱱ ᱫᱚ ᱦᱟᱥᱟ ᱜᱮᱭᱟ, ᱞᱟᱛᱟᱨ ᱥᱮᱫ ᱫᱚ ᱦᱟᱸᱜ ᱥᱤᱢᱮᱱᱴ ᱛᱮᱠᱚ ᱯᱞᱟᱥᱴᱟᱨ ᱟᱠᱟᱫ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱤᱢᱮᱱᱴ ᱵᱷᱤᱛ ᱠᱟᱱᱟ ᱦᱟᱸᱜ, ᱥᱤᱢᱮᱱᱴ ᱞᱮᱠᱟ ᱧᱮᱞᱚᱜ ᱠᱟᱱᱟ᱾ ᱟᱨ ᱢᱟᱲᱟᱝ ᱫᱚ ᱦᱟᱸᱜ ᱱᱚᱜᱼᱚᱭ ᱰᱤᱥᱴᱮᱢᱯᱟᱨ ᱛᱮᱠᱚ ᱯᱚᱛᱟᱣ ᱟᱠᱟᱫ ᱠᱚ, ᱯᱩᱸᱰ ᱜᱮ ᱡᱟᱦᱟᱸ ᱧᱮᱞᱚᱜ ᱠᱟᱱᱟ᱾ ᱟᱨ ᱱᱚᱣᱟ ᱟᱹᱰᱤ ᱞᱟᱢᱵᱟᱭ ᱜᱮᱭᱟ, ᱦᱟᱱᱛᱮ ᱦᱚᱸ ᱢᱮᱱᱟᱜᱼᱟ, ᱦᱟᱱᱟ ᱫᱷᱟᱨᱮ᱾ ᱟᱨ ᱯᱚᱛᱟᱣ ᱦᱚᱸ ᱪᱟᱹᱞᱩ ᱟᱠᱟᱱᱟ, ᱢᱟᱲᱟᱝ ᱫᱚ ᱦᱟᱸᱜ ᱰᱤᱥᱴᱮᱢᱯᱟᱨ ᱛᱮ ᱯᱚᱛᱟᱜ ᱠᱟᱱᱟ᱾ ᱰᱤᱥᱴᱮᱢᱯᱟᱨ ᱛᱮ ᱯᱩᱨᱟᱹ ᱯᱚᱛᱟᱣ ᱟᱵᱚᱱ ᱪᱮᱛᱟᱱ ᱠᱷᱚᱱ ᱞᱟᱛᱟᱨ ᱫᱷᱟᱹᱵᱤᱡ᱾ ᱟᱨ ᱱᱟᱛᱮ ᱦᱚᱸ ᱯᱚᱛᱟᱣ ᱟᱠᱟᱱᱟ, ᱦᱟᱱᱟ ᱫᱷᱟᱨᱮ ᱦᱚᱸ᱾ ᱱᱚᱛᱮ ᱦᱚᱸ ᱪᱟᱹᱞᱩ ᱟᱠᱟᱱᱟ, ᱱᱚᱛᱮ ᱯᱚᱛᱟᱣ ᱟᱠᱟᱱᱟ ᱦᱟᱸᱜ᱾ ᱟᱨ ᱱᱚᱰᱮᱱᱟᱜ ᱞᱟᱢᱵᱟᱭ ᱠᱟᱨᱤᱵ ᱦᱩᱭᱩᱜᱼᱟ, ᱴᱳᱴᱟᱞ ᱞᱟᱢᱵᱟᱭ ᱜᱚᱴᱟ ᱯᱟᱥᱴᱟ 130 ᱯᱷᱤᱴ ᱜᱟᱱ ᱞᱟᱢᱵᱟᱭ ᱢᱮᱱᱟᱜᱼᱟ ᱴᱳᱴᱟᱞ᱾ ᱤᱱᱠᱟᱹ ᱱᱟᱯ ᱟᱠᱟᱱᱟ ᱦᱟᱸᱜ᱾ ᱟᱨ ᱠᱤᱪᱷᱩ ᱜᱟᱱ ᱱᱚᱛᱮ ᱫᱚ ᱦᱟᱸᱜ ᱰᱤᱡᱟᱭᱤᱱ ᱠᱚ ᱮᱦᱚᱵ ᱤᱫᱤ ᱠᱟᱱᱟ᱾ ᱱᱚᱜᱼᱚ ᱱᱚᱝᱠᱟ ᱰᱤᱡᱟᱭᱤᱱ ᱠᱚ ᱞᱟᱹᱭ ᱠᱟᱜᱼᱟ ᱦᱟᱸᱜ, ᱮᱱᱠᱷᱟᱱ ᱱᱚᱝᱠᱟ ᱦᱟᱸᱜ ᱵᱚ ᱵᱮᱱᱟᱣᱮᱫᱼᱟ᱾ ᱟᱨ ᱜᱚᱴᱟ ᱯᱟᱥᱴᱟ ᱜᱮ ᱦᱟᱸᱜ ᱱᱤᱭᱟᱹ ᱰᱤᱡᱟᱭᱤᱱ ᱜᱮ ᱵᱮᱱᱟᱜᱼᱟ᱾ ᱟᱨ ᱱᱚᱝᱠᱟ ᱜᱮᱠᱚ ᱞᱟᱹᱭ ᱦᱚᱪᱚ ᱠᱟᱜᱼᱟ ᱦᱟᱸᱜ᱾ ᱟᱨ ᱱᱚᱛᱮ ᱫᱚ ᱦᱟᱸᱜ ᱟᱹᱣᱨᱤ ᱵᱮᱱᱟᱜᱼᱟ, ᱱᱚᱛᱮ ᱫᱚ ᱜᱨᱟᱯᱷᱤᱠ ᱠᱚᱫᱚ ᱪᱮᱫ ᱦᱚᱸ ᱟᱹᱣᱨᱤ ᱦᱩᱭᱩᱜᱼᱟ, ᱠᱷᱟᱹᱞᱤ ᱦᱟᱸᱜ ᱨᱚᱝ ᱜᱮ ᱯᱚᱛᱟᱣ ᱮᱢ ᱟᱠᱟᱱᱟ ᱦᱟᱸᱜ᱾ ᱟᱨ ᱱᱚᱛᱮ ᱵᱚᱱ ᱧᱮᱞᱟ ᱦᱟᱸᱜ, ᱱᱚᱛᱮ ᱦᱚᱸ ᱚᱠᱟ ᱞᱮᱠᱟ ᱦᱟᱸᱜ ᱵᱟᱦᱟ ᱵᱚ ᱵᱮᱱᱟᱣᱟ᱾ ᱟᱨ ᱰᱤᱡᱟᱭᱤᱱ ᱠᱚᱫᱚ ᱦᱟᱸᱜ ᱯᱩᱨᱟᱹᱣ ᱤᱫᱤ ᱜᱚᱜ ᱠᱟᱱᱟ᱾ ᱟᱨ ᱠᱤᱪᱷᱩ ᱦᱟᱸᱜ ᱱᱤᱛᱚᱜ ᱫᱚ ᱦᱟᱸᱜ ᱱᱚᱰᱮ ᱵᱟᱦᱟ ᱨᱮ ᱦᱟᱸᱜ ᱨᱚᱝ ᱵᱚ ᱮᱢᱟ, ᱯᱩᱸᱰᱟᱜ ᱦᱟᱸᱜ ᱥᱟᱫᱟᱜ ᱛᱮᱵᱚ ᱢᱟᱲᱟᱝ ᱵᱚ ᱨᱚᱝᱟ, ᱤᱱᱟᱹ ᱯᱚᱨᱮ ᱦᱟᱸᱜ ᱚᱠᱟ ᱦᱟᱸᱜ ᱨᱚᱝ ᱵᱚ ᱞᱟᱜᱟᱣᱟ ᱚᱱᱟ ᱵᱚ ᱨᱚᱝᱟ, ᱛᱚᱵᱮᱱᱟ ᱟᱨᱦᱚᱸ ᱠᱟᱹᱴᱤᱡ ᱪᱚᱢᱚᱠ ᱦᱤᱡᱩᱜᱼᱟ, ᱞᱟᱭᱴᱤᱝ ᱠᱷᱤᱞᱟᱹᱣ ᱧᱚᱜᱚᱜᱼᱟ᱾ ᱟᱨ ᱱᱩᱭ ᱫᱚ ᱡᱟᱦᱟᱸ ᱯᱮ ᱧᱮᱞᱮ ᱠᱟᱱᱟ ᱫᱟᱹᱭ ᱦᱚᱲ, ᱱᱩᱭ ᱫᱚ ᱚᱲᱟᱜ ᱢᱟᱹᱞᱤᱠ ᱠᱟᱱ ᱛᱟᱵᱚᱱᱟᱭ᱾ ᱟᱨ ᱱᱩᱠᱩ ᱠᱚᱫᱚ ᱟᱵᱚᱨᱮᱱ ᱦᱟᱸᱜ ᱯᱮᱱᱴᱟᱨ ᱜᱨᱩᱯ᱾ ᱟᱨ ᱱᱚᱜᱼᱚ ᱱᱚᱝᱠᱟ ᱦᱟᱸᱜ ᱠᱟᱹᱢᱤ ᱦᱚᱨᱟ ᱦᱟᱸᱜ ᱪᱟᱹᱞᱩ ᱟᱠᱟᱱ ᱛᱟᱵᱚᱱᱟ᱾ ᱟᱨ ᱠᱤᱪᱷᱩ ᱜᱟᱱ ᱵᱟᱦᱟ ᱠᱚᱫᱚ ᱦᱟᱸᱜ ᱯᱩᱨᱟᱹᱣ ᱤᱫᱤ ᱜᱚᱜ ᱠᱟᱱᱟ, ᱟᱨ ᱥᱟᱠᱟᱢ ᱠᱚᱜᱮ ᱦᱟᱸᱜ ᱵᱟᱹᱠᱤ ᱢᱮᱱᱟᱜ ᱛᱟᱵᱚᱱᱟ᱾ ᱟᱨ ᱱᱚᱜᱼᱚᱭ ᱰᱤᱡᱟᱭᱤᱱ ᱠᱚᱦᱚᱸ ᱯᱩᱨᱟᱹᱣ ᱤᱫᱤ ᱜᱚᱜ ᱠᱟᱱᱟ ᱦᱟᱸᱜ᱾ ᱟᱨ ᱴᱟᱭᱤᱢ ᱠᱟᱹᱴᱤᱡ ᱥᱚᱨᱴ ᱤᱭᱟᱹᱛᱮ ᱦᱟᱸᱜ, ᱞᱚᱜᱚᱱ ᱤᱭᱟᱹᱛᱮ ᱠᱟᱹᱴᱤᱡ ᱦᱟᱸᱜ ᱜᱚᱴᱟ ᱯᱩᱨᱟᱹ ᱯᱷᱩᱞ ᱵᱟᱞᱮ ᱫᱮᱠᱷᱟᱣ ᱫᱟᱲᱮᱭᱟᱜ ᱯᱮᱭᱟ ᱚᱠᱟ ᱞᱮᱠᱟ ᱦᱟᱸᱜ ᱞᱮ ᱵᱮᱱᱟᱣᱮᱫᱼᱟ᱾ ᱟᱨᱦᱚᱸ ᱟᱹᱰᱤᱜᱟᱱ ᱵᱷᱤᱰᱤᱭᱳ ᱨᱮᱯᱮ ᱧᱟᱢ ᱫᱟᱲᱮᱭᱟᱜᱼᱟ, ᱡᱚᱛᱚ ᱵᱷᱤᱰᱤᱭᱳ ᱯᱮ ᱧᱮᱞ ᱞᱮᱠᱷᱟᱱ ᱚᱠᱟ ᱞᱮᱠᱟ ᱦᱟᱸᱜ ᱞᱮ ᱮᱦᱚᱵᱮᱜᱼᱟ, ᱵᱮᱱᱟᱣᱮᱫᱼᱟ ᱞᱮ, ᱚᱱᱟ ᱦᱚᱸᱞᱮ ᱫᱮᱠᱷᱟᱣ ᱫᱟᱲᱮᱭᱟᱯᱮᱭᱟ᱾ ᱟᱨ ᱱᱚᱣᱟ ᱰᱤᱡᱟᱭᱤᱱ ᱵᱚ ᱧᱮᱞᱮᱜᱼᱟ, ᱱᱚᱣᱟ ᱰᱤᱡᱟᱭᱤᱱ ᱵᱷᱤᱛᱤᱨ ᱨᱮ ᱡᱚᱛᱚ ᱜᱮ ᱵᱷᱮᱜᱟᱨ ᱵᱷᱮᱜᱟᱨ ᱵᱟᱦᱟ ᱵᱚ ᱵᱮᱱᱟᱣ ᱟᱠᱟᱜᱼᱟ᱾ ᱟᱨ ᱚᱠᱟ ᱥᱟᱞᱟᱜ ᱦᱚᱸ ᱵᱟᱭ ᱢᱮᱪᱤᱝᱚᱜᱼᱟ ᱵᱟᱦᱟ ᱠᱚ᱾ ᱟᱨ ᱱᱚᱛᱮ ᱨᱮ ᱦᱟᱸᱜ ᱟᱵᱚᱭᱤᱡ ᱢᱟᱢᱚ ᱨᱟᱦᱩᱞ ᱢᱟᱢᱚ ᱪᱷᱩᱴᱟᱹᱣ ᱟᱠᱟᱱᱟ, ᱵᱟᱦᱟᱭ ᱵᱮᱱᱟᱣᱮᱫᱼᱟ᱾ ᱟᱨ ᱱᱚᱛᱮ ᱫᱚ ᱯᱩᱸᱰ ᱨᱚᱝ ᱦᱟᱸᱜ ᱰᱤᱥᱴᱮᱢᱯᱟᱨ ᱮᱢᱚᱜᱚᱜ ᱠᱟᱱᱟ ᱦᱟᱸᱜ, ᱡᱟᱦᱟᱸ ᱯᱩᱸᱰ ᱯᱩᱸᱰ ᱵᱚ ᱧᱮᱞᱮᱫᱼᱟ ᱱᱚᱣᱟ ᱵᱟᱦᱟ ᱨᱮ ᱦᱟᱸᱜ᱾ ᱱᱚᱛᱮ ᱪᱷᱩᱴᱟᱹᱣ ᱠᱟᱱᱟ ᱥᱚᱱᱚᱛ ᱵᱟᱹᱵᱩ ᱛᱟᱵᱚᱱ ᱦᱟᱸᱜ, ᱱᱩᱭ ᱵᱟᱦᱟ ᱵᱮᱱᱟᱣᱮᱫᱼᱟ ᱟᱨ ᱵᱟᱦᱟ ᱨᱮ ᱚᱱᱟ ᱯᱩᱸᱰᱟᱜ ᱰᱤᱥᱴᱮᱢᱯᱟᱨ ᱮ ᱡᱚᱫᱟᱜ ᱠᱟᱱᱟ, ᱛᱚᱵᱮᱱᱟ ᱱᱚᱣᱟ ᱵᱟᱦᱟ ᱠᱚ ᱟᱨᱦᱚᱸ ᱠᱷᱤᱞᱟᱹᱜᱼᱟ, ᱞᱟᱭᱴᱤᱝ ᱮᱢᱟᱭ ᱵᱟᱦᱟ ᱨᱮ᱾ ᱟᱨ ᱪᱚᱞᱚ ᱛᱚᱵᱮ ᱠᱷᱟᱱ ᱱᱚᱸᱰᱮᱱᱟᱜ ᱧᱮᱞᱟᱵᱚᱱ ᱵᱟᱦᱟ ᱚᱠᱟ ᱞᱮᱠᱟ ᱵᱮᱱᱟᱣ ᱟᱠᱟᱱᱟ ᱦᱟᱸᱜ᱾ ᱡᱚᱛᱚ ᱜᱮ ᱚᱱᱮᱠ ᱨᱚᱠᱚᱢ ᱵᱟᱦᱟ ᱵᱮᱱᱟᱣ ᱟᱠᱟᱱᱟ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱟᱨ ᱥᱟᱠᱟᱢ ᱦᱟᱸᱜ ᱵᱮᱱᱟᱣ ᱪᱟᱹᱞᱩ ᱟᱠᱟᱱᱟ ᱦᱟᱸᱜ, ᱠᱤᱪᱷᱩ ᱜᱟᱱ ᱵᱟᱭ ᱯᱩᱨᱟᱹᱣ ᱟᱠᱟᱱᱟ, ᱚᱸᱰᱮ ᱵᱮᱱᱟᱜ ᱠᱟᱱᱟ ᱥᱟᱠᱟᱢ ᱠᱚ, ᱟᱨ ᱠᱤᱪᱷᱩ ᱜᱟᱱ ᱫᱚ ᱯᱩᱨᱟᱹᱣ ᱟᱠᱟᱱᱟ ᱦᱟᱸᱜ᱾ ᱟᱨ ᱱᱚᱜᱼᱚᱭ ᱦᱚᱸ ᱠᱚ ᱧᱮᱞ ᱫᱟᱲᱮᱭᱟᱜ ᱠᱟᱱᱟ, ᱡᱚᱛᱚ ᱯᱩᱨᱟᱹᱣᱮᱱᱟ ᱦᱟᱸᱜ ᱵᱟᱦᱟ ᱠᱚᱫᱚ, ᱰᱤᱡᱟᱭᱤᱱ ᱠᱚᱦᱚᱸ᱾ ᱟᱨ ᱞᱟᱛᱟᱨ ᱦᱟᱸᱜ ᱡᱟᱦᱟᱸ ᱦᱟᱸᱜ ᱦᱮᱸᱫᱮ ᱡᱚᱫ ᱟᱠᱟᱱᱟ, ᱚᱸᱰᱮ ᱦᱟᱸᱜ ᱱᱚᱛᱮ ᱦᱟᱸᱜ ᱠᱟᱹᱴᱤᱡ ᱦᱟᱸᱜ ᱮᱴᱟᱜ ᱨᱚᱝ ᱵᱚ ᱮᱢᱚᱜᱚᱜᱼᱟ᱾ ᱟᱨ ᱱᱚᱛᱮ ᱯᱩᱨᱟᱹ ᱦᱟᱸᱜ ᱫᱟᱹᱭ ᱛᱟᱠᱚ ᱠᱚ ᱪᱷᱩᱴᱟᱹᱣ ᱠᱟᱱᱟ, ᱥᱟᱯᱷᱟᱭᱮᱫᱼᱟ ᱠᱚ ᱯᱤᱸᱰᱟᱹ ᱠᱚ ᱛᱟᱠᱚ᱾ ᱚᱱᱟ ᱨᱚᱝ ᱠᱚ ᱡᱟᱦᱟᱸ ᱦᱤᱨᱤᱡ ᱟᱠᱟᱱᱟ ᱦᱟᱸᱜ, ᱚᱱᱟ ᱠᱚ ᱡᱚᱫ ᱯᱷᱟᱨᱪᱟᱭᱮᱫᱼᱟ ᱠᱚ ᱫᱟᱜ ᱛᱮ᱾ ᱟᱨ ᱤᱱᱟᱹ ᱯᱚᱨᱮ ᱦᱟᱸᱜ ᱡᱟᱦᱟᱸ ᱦᱮᱸᱫᱮ ᱜᱟᱨ ᱟᱠᱟᱱᱟ, ᱦᱮᱸᱫᱮ ᱵᱚᱰᱟᱨ ᱵᱚ ᱮᱢ ᱟᱠᱟᱫ, ᱚᱱᱟ ᱞᱟᱛᱟᱨ ᱛᱮ ᱦᱟᱸᱜ ᱟᱨ ᱮᱴᱟᱜ ᱨᱚᱝ ᱵᱚ ᱯᱚᱛᱟᱣᱟ, ᱢᱤᱫ ᱰᱤᱡᱟᱭᱤᱱ ᱦᱟᱸᱜ, ᱥᱤᱢᱯᱮᱞ ᱦᱟᱸᱜ᱾